ᱯᱷᱨᱮᱱᱰᱥ, ᱡᱚᱦᱟᱨ ᱜᱮ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱟᱨ ᱜᱟᱛᱮ ᱠᱚ, ᱛᱮᱦᱮᱧ ᱟᱯᱮ ᱛᱟᱞᱟᱨᱮ ᱟᱹᱰᱤ ᱱᱟᱯᱟᱭ ᱡᱟᱭᱜᱟᱧ ᱩᱫᱩᱜ ᱵᱚᱱ ᱠᱟᱱᱟ, ᱡᱟᱦᱟᱸ ᱫᱚ ᱟᱹᱰᱤ ᱯᱷᱮᱱᱴᱟᱥᱴᱤᱠ ᱡᱟᱭᱜᱟ ᱠᱟᱱᱟ᱾ ᱟᱨ ᱛᱮᱦᱮᱧ ᱫᱚ ᱫᱷᱟᱱᱵᱟᱫᱽ ᱨᱮᱱᱟᱜ ᱡᱟᱭᱜᱟ ᱜᱤᱧ ᱩᱫᱩᱜ ᱵᱚᱱ ᱠᱟᱱᱟ, ᱡᱟᱦᱟᱸ ᱫᱚ ᱤᱧ ᱯᱮᱦᱞᱤ ᱵᱟᱨ, ᱢᱟᱱᱮ ᱤᱱᱟᱹᱜ ᱫᱤᱱ ᱫᱷᱟᱱᱵᱟᱫᱽ ᱤᱧ ᱦᱤᱡᱩᱜ ᱠᱟᱱ ᱛᱟᱦᱮᱱᱟ, ᱪᱟᱞᱟᱜ ᱠᱟᱱ ᱛᱟᱦᱮᱱᱟ, ᱢᱮᱱᱠᱷᱟᱱ ᱱᱚᱣᱟ ᱡᱟᱭᱜᱟ ᱨᱮ ᱢᱟᱱᱮ ᱴᱟᱭᱤᱢ ᱵᱟᱹᱧ ᱥᱯᱮᱱᱰ ᱫᱟᱲᱮ ᱟᱠᱟᱫᱼᱟ, ᱱᱚᱛᱮ ᱵᱟᱹᱧ ᱫᱟᱬᱟ ᱟᱠᱟᱫᱼᱟ᱾ ᱚᱱᱟ ᱤᱭᱟᱹᱛᱮ ᱛᱮᱦᱮᱧ ᱟᱹᱰᱤ ᱯᱷᱟᱸᱠᱟ ᱴᱟᱭᱤᱢ ᱤᱧ ᱧᱟᱢ ᱟᱠᱟᱫᱼᱟ᱾ ᱛᱮᱦᱮᱧ ᱠᱚᱞᱮᱡᱽ ᱦᱚᱸ ᱪᱷᱩᱴᱤ ᱜᱮᱭᱟ, ᱟᱨ ᱥᱟᱶᱛᱮ ᱱᱩᱭ ᱨᱚᱢᱮᱥ ᱢᱮᱱᱟᱭᱟ, ᱨᱚᱢᱮᱥ ᱦᱚᱸ ᱫᱷᱟᱱᱵᱟᱫᱽ ᱮ ᱦᱮᱡ ᱠᱟᱱᱟ, ᱱᱩᱭᱟᱜ ᱜᱮ ᱠᱟᱹᱢᱤ ᱢᱮᱱᱟᱜ ᱛᱟᱭᱟ᱾ ᱟᱫᱚ ᱥᱟᱶᱛᱮ ᱤᱧ ᱦᱮᱡ ᱠᱟᱱᱟ, ᱟᱨ ᱵᱟᱲᱟᱭ ᱜᱮᱭᱟ ᱯᱮ ᱤᱧ ᱢᱟ ᱮᱥᱮ ᱛᱮᱥᱮ ᱦᱤᱡᱩᱜ ᱥᱮᱱᱚᱜ ᱛᱮᱜᱤᱧ ᱛᱟᱦᱮᱱᱟ᱾ ᱟᱫᱚ ᱱᱚᱣᱟ ᱡᱟᱦᱟᱸ ᱨᱚᱱᱫᱷᱤᱨ ᱯᱨᱚᱥᱟᱫᱽ ᱵᱟᱨᱢᱟ ᱥᱴᱮᱰᱤᱭᱟᱢ, ᱱᱚᱰᱮ ᱜᱤᱧ ᱦᱮᱡ ᱠᱟᱱᱟ᱾ ᱟᱨ ᱱᱚᱰᱮ ᱫᱚ ᱛᱤᱦᱤᱧ ᱯᱮᱦᱞᱤ ᱵᱟᱨ, ᱛᱤᱦᱤᱧ ᱯᱮᱦᱞᱤ ᱵᱟᱨ ᱵᱚᱞᱮ ᱤᱧ ᱦᱚᱸᱧ ᱞᱮᱵᱮᱫ ᱮᱫᱟ, ᱱᱩᱭ ᱦᱚᱸᱭ ᱞᱮᱵᱮᱫ ᱮᱫᱟ᱾ ᱟᱨ ᱵᱟᱲᱟᱭ ᱜᱮᱭᱟ ᱯᱮ, ᱴᱟᱭᱤᱢ ᱵᱟᱝ ᱛᱟᱦᱮᱱ ᱠᱷᱟᱡ ᱫᱚ ᱮᱱᱛᱮᱫ ᱡᱟᱦᱟᱸ ᱡᱟᱭᱜᱟ ᱨᱮᱦᱚᱸ ᱪᱤᱠᱟ ᱪᱟᱞᱟᱜ ᱟᱢ? ᱛᱚ ᱚᱱᱠᱟ ᱜᱮ ᱤᱧ ᱦᱚᱸ ᱴᱟᱭᱤᱢ ᱚᱱᱠᱟ ᱜᱮ ᱵᱟᱹᱧ ᱧᱟᱢᱮᱫ ᱛᱟᱦᱮᱱᱟ, ᱢᱮᱱᱠᱷᱟᱱ ᱛᱮᱦᱮᱧ ᱫᱚ ᱟᱹᱰᱤ ᱛᱟᱜᱽᱲᱟ ᱴᱟᱭᱤᱢ ᱤᱧ ᱧᱟᱢ ᱠᱟᱜᱼᱟ᱾ ᱟᱨ ᱥᱟᱶᱛᱮ ᱢᱮᱱᱟᱜ ᱞᱤᱧᱟᱹ, ᱟᱨ ᱱᱚᱜᱼᱚᱭ ᱞᱤᱧ ᱛᱟᱞᱢᱮᱞ ᱡᱷᱟᱹᱞᱮᱫ ᱠᱟᱱᱟ ᱱᱚᱣᱟ ᱠᱚᱨᱮ ᱜᱮ᱾ ᱟᱫᱚ ᱧᱮᱞ ᱯᱮ ᱟᱯᱮ ᱪᱮᱫ ᱞᱮᱠᱟ, ᱟᱢ ᱪᱮᱫ ᱞᱮᱠᱟᱢ ᱵᱩᱡᱷᱟᱹᱣ ᱮᱫᱟ? ᱞᱟᱹᱭ ᱢᱮ ᱟᱢᱟᱜ ᱠᱟᱛᱷᱟ ᱠᱚ᱾ ᱱᱚᱜᱼᱚᱭ ᱱᱟᱣᱟ ᱡᱟᱭᱜᱟ ᱨᱮ ᱦᱮᱡ ᱠᱟᱛᱮ ᱟᱹᱰᱤ ᱢᱚᱡᱽ ᱟᱹᱭᱠᱟᱹᱜ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜᱼᱟ ᱱᱚᱣᱟ ᱥᱴᱮᱰᱤᱭᱟᱢ, ᱡᱟᱦᱟᱸ ᱫᱚ ᱟᱹᱰᱤ ᱛᱟᱜᱽᱲᱟ᱾ ᱟᱨ ᱱᱚᱰᱮ ᱜᱮ ᱯᱷᱩᱴᱵᱚᱞ, ᱠᱨᱤᱠᱮᱴ ᱮᱢᱟᱱ ᱛᱮᱭᱟᱜ ᱠᱷᱮᱞ ᱠᱚ ᱦᱩᱭᱩᱜ ᱛᱟᱦᱮᱱᱟ᱾ ᱟᱹᱰᱤ ᱵᱮᱥᱴ, ᱢᱟᱱᱮ ᱮᱠᱫᱚᱢ ᱠᱷᱮᱞ ᱨᱮᱦᱚᱸ ᱟᱹᱰᱤ ᱱᱟᱯᱟᱭ᱾ ᱦᱟᱱᱮ ᱦᱟᱸᱰᱮ ᱤᱭᱟᱹ ᱠᱟᱱᱟ, ᱢᱟᱱᱮ ᱫᱩᱲᱩᱵ ᱨᱮᱱᱟᱜ ᱠᱟᱱᱟ, ᱡᱟᱦᱟᱸ ᱫᱚ ᱚᱸᱰᱮ ᱠᱷᱚᱡ ᱜᱮ ᱠᱨᱤᱠᱮᱴ ᱠᱷᱮᱞᱟ ᱠᱚ, ᱦᱟᱱᱟ ᱱᱚᱣᱟ ᱠᱷᱮᱞᱟ ᱠᱚᱠᱚ ᱧᱮᱞ ᱛᱟᱦᱮᱱᱟ᱾ ᱟᱨ ᱟᱹᱰᱤ ᱢᱟᱡᱟ ᱟᱹᱭᱠᱟᱹᱜ ᱛᱟᱦᱮᱱᱟ ᱱᱚᱰᱮ᱾ ᱟᱨ ᱪᱮᱫ ᱤᱧ ᱫᱮᱠᱷᱟᱣ ᱵᱚᱱᱟ, ᱟᱨ ᱡᱟᱦᱟᱸ ᱥᱮᱫ ᱡᱟᱭᱜᱟ, ᱱᱟᱯᱟᱭ ᱡᱟᱭᱜᱟ ᱞᱤᱧ ᱪᱟᱞᱟᱜ ᱠᱷᱟᱱ ᱚᱱᱛᱮᱱᱟᱜ ᱤᱧ ᱫᱮᱠᱷᱟᱣ ᱵᱚᱱᱟ᱾ ᱛᱚ ᱴᱷᱤᱠ ᱜᱮᱭᱟ, ᱱᱤᱛᱚᱜ ᱫᱚ ᱱᱤᱱᱟᱹᱜ ᱦᱟᱹᱵᱤᱡ ᱜᱮ᱾ ᱟᱨ ᱞᱟᱦᱟ ᱥᱮᱫ ᱵᱚᱱ ᱧᱮᱞᱟ ᱟᱨ ᱪᱮᱫ ᱠᱚ ᱦᱩᱭᱩᱜ ᱠᱟᱱᱟ ᱟᱨ ᱪᱮᱫ ᱫᱚ ᱵᱟᱝ᱾ ᱢᱟ ᱟᱪᱪᱷᱟ, ᱠᱚᱱᱴᱤᱱᱤᱭᱩ ᱨᱮ ᱛᱟᱦᱮᱱ ᱛᱟᱵᱚᱱ ᱯᱮ᱾ ᱱᱤᱛᱚᱜ ᱫᱚ ᱟᱹᱞᱤᱧ ᱜᱚᱞᱯᱷ ᱜᱨᱟᱣᱩᱱᱰ ᱨᱮ ᱢᱮᱱᱟᱜ ᱞᱤᱧᱟᱹ, ᱡᱟᱦᱟᱸ ᱫᱚ ᱱᱚᱸᱰᱮᱱᱟᱜ ᱫᱷᱟᱱᱵᱟᱫᱽ ᱨᱮᱱᱟᱜ ᱜᱚᱞᱯᱷ ᱜᱨᱟᱣᱩᱱᱰ, ᱡᱟᱦᱟᱸ ᱫᱚ ᱟᱹᱰᱤ ᱯᱷᱮᱱᱴᱟᱥᱴᱤᱠ ᱡᱟᱭᱜᱟ ᱛᱟᱦᱮᱸ ᱞᱮᱱᱟ, ᱚᱱᱟ ᱠᱚᱫᱚ ᱞᱤᱧ ᱯᱟᱨᱚᱢ ᱠᱮᱜᱼᱟ᱾ ᱟᱨ ᱱᱤᱛᱚᱜ ᱞᱟᱦᱟ ᱥᱮᱫ ᱜᱮᱞᱤᱧ ᱪᱟᱞᱟᱜ ᱠᱟᱱᱟ, ᱡᱟᱦᱟᱸ ᱫᱚ ᱠᱟᱢ ᱢᱮᱱᱟᱜ ᱛᱟᱹᱞᱤᱧᱟ᱾ ᱴᱷᱤᱠ ᱜᱮᱭᱟ, ᱱᱚᱣᱟ ᱞᱤᱧ ᱫᱟᱬᱟᱭᱮᱫ ᱠᱟᱱᱟ, ᱱᱤᱛᱚᱜ ᱰᱟᱦᱟᱨ ᱰᱟᱦᱟᱨ ᱛᱮᱞᱤᱧ ᱪᱟᱞᱟᱜ ᱠᱟᱱᱟ᱾ ᱟᱨ ᱴᱷᱤᱠ ᱜᱮᱭᱟ, ᱱᱚᱜᱼᱚ ᱱᱚᱝᱠᱟ ᱞᱤᱧ ᱦᱟᱱᱛᱮ ᱱᱟᱛᱮ ᱱᱚᱛᱮᱱᱟᱜ ᱡᱟᱭᱜᱟ ᱠᱚ, ᱯᱷᱮᱱᱴᱟᱥᱴᱤᱠ ᱯᱷᱮᱱᱴᱟᱥᱴᱤᱠ ᱯᱞᱮᱥ ᱞᱤᱧ ᱧᱮᱞ ᱮᱫᱟ᱾ ᱡᱟᱦᱟᱸ ᱫᱚ ᱟᱹᱰᱤ ᱫᱤᱱ ᱠᱷᱚᱱ ᱵᱟᱹᱞᱤᱧ ᱧᱮᱞ ᱟᱠᱟᱫ᱾ ᱛᱚ ᱴᱷᱤᱠ ᱜᱮᱭᱟ ᱜᱟᱛᱮ ᱠᱚ, ᱱᱤᱛᱚᱜ ᱫᱚ ᱤᱧ ᱟᱨ ᱨᱚᱢᱮᱥ ᱫᱚ ᱥᱤᱴᱤ ᱥᱮᱱᱴᱟᱨ ᱨᱮ ᱢᱮᱱᱟᱜ ᱞᱤᱧᱟᱹ᱾ ᱥᱤᱴᱤ ᱥᱮᱱᱴᱟᱨ ᱯᱮ ᱧᱮᱞ ᱫᱟᱲᱮᱭᱟᱜᱼᱟ ᱦᱟᱱᱮ᱾ ᱟᱨ ᱱᱚᱣᱟ ᱫᱚ ᱫᱷᱟᱱᱵᱟᱫᱽ ᱨᱮ ᱢᱮᱱᱟᱜ ᱞᱤᱧᱟᱹ ᱱᱤᱛᱚᱜ ᱫᱚ, ᱫᱷᱟᱱᱵᱟᱫᱽ ᱥᱤᱴᱤ ᱥᱮᱱᱴᱟᱨ ᱨᱮ᱾ ᱟᱨ ᱱᱚᱛᱮ ᱯᱮ ᱧᱮᱞ ᱫᱟᱲᱮᱭᱟᱜᱼᱟ, ᱱᱚᱣᱟ ᱱᱚᱰᱮ ᱱᱚᱣᱟ ᱜᱷᱮᱨᱟ ᱢᱮᱱᱟᱜᱼᱟ᱾ ᱟᱨ ᱴᱷᱤᱠ ᱜᱮᱭᱟ, ᱟᱨ ᱱᱤᱛᱚᱜ ᱦᱟᱸᱜ ᱪᱮᱫ ᱠᱚᱞᱤᱧ ᱫᱮᱠᱷᱟᱣᱟ, ᱱᱤᱛᱚᱜ ᱫᱚ ᱧᱤᱫᱟᱹ ᱠᱟᱱᱟ, ᱟᱫᱚ ᱧᱤᱫᱟᱹ ᱤᱭᱟᱹᱛᱮ ᱡᱟᱦᱟᱱᱟᱜ ᱫᱚ ᱵᱟᱹᱞᱤᱧ ᱫᱮᱠᱷᱟᱣᱟ ᱱᱤᱛᱚᱜ ᱫᱚ᱾ ᱱᱤᱛᱚᱜ ᱫᱚᱞᱤᱧ ᱟᱨᱟᱢ ᱠᱟᱜᱼᱟ, ᱦᱮᱸ ᱥᱮ? ᱟᱨ ᱡᱟᱦᱟᱱᱟᱜ ᱠᱷᱟᱥ ᱡᱟᱭᱜᱟ ᱦᱩᱭᱩᱜ ᱠᱷᱟᱡ ᱫᱚᱞᱤᱧ ᱫᱮᱠᱷᱟᱣᱟ᱾ ᱛᱚ ᱴᱷᱤᱠ ᱜᱮᱭᱟ ᱛᱚᱵᱮ ᱱᱤᱛᱚᱜ ᱫᱚ, ᱟᱨ ᱴᱷᱤᱠ ᱜᱮᱭᱟ, ᱱᱚᱝᱠᱟ ᱜᱮ ᱧᱮᱞ ᱛᱟᱵᱚᱱ ᱯᱮ᱾ ᱟᱨ ᱱᱤᱛᱚᱜ ᱫᱚ ᱟᱹᱭᱩᱵ ᱵᱮᱞᱟ ᱠᱟᱱᱟ, ᱡᱟᱦᱟᱸ ᱫᱚ ᱫᱷᱟᱱᱵᱟᱫᱽ ᱥᱴᱮᱥᱚᱱ ᱨᱮ ᱢᱮᱱᱟᱜ ᱞᱤᱧᱟᱹ᱾ ᱦᱟᱱᱛᱮ ᱨᱮ ᱢᱮᱱᱟᱭᱟ᱾ ᱟᱨ ᱱᱚᱜᱼᱚᱭ ᱯᱮ ᱧᱮᱞᱟ ᱫᱷᱟᱱᱵᱟᱫᱽ ᱥᱴᱮᱥᱚᱱ ᱨᱮᱱᱟᱜ ᱱᱚᱜᱼᱚᱭ ᱡᱟᱦᱟᱸ ᱫᱚ ᱫᱟᱜ ᱨᱮᱱᱟᱜ ᱯᱷᱮᱥᱤᱞᱤᱴᱤ ᱠᱚ ᱵᱮᱱᱟᱣ ᱟᱠᱟᱫ᱾ ᱟᱨ ᱱᱚᱣᱟ ᱫᱚ ᱫᱷᱟᱱᱵᱟᱫᱽ ᱥᱴᱮᱥᱚᱱ ᱠᱟᱱᱟ, ᱨᱮᱞᱣᱮ ᱥᱴᱮᱥᱚᱱ᱾ ᱟᱨ ᱜᱟᱹᱰᱤ ᱦᱟᱸᱜ ᱢᱮᱱᱟᱜᱼᱟ, 10 ᱵᱟᱡᱮ ᱢᱮᱱᱟᱜ ᱛᱟᱹᱞᱤᱧᱟ, ᱚᱱᱟ ᱜᱟᱹᱰᱤ ᱛᱮ ᱦᱟᱸᱜ ᱞᱤᱧ ᱪᱟᱞᱟᱜ ᱞᱟᱹᱜᱤᱫ᱾ ᱛᱚ ᱴᱷᱤᱠ ᱜᱮᱭᱟ, ᱟᱫᱚ ᱡᱟᱹᱥᱛᱤ ᱡᱟᱦᱟᱱᱟᱜ ᱫᱚ ᱵᱟᱹᱧ ᱫᱮᱠᱷᱟᱣ ᱛᱟᱵᱚᱱᱟ ᱛᱮᱦᱮᱧ ᱫᱚ, ᱤᱱᱠᱟ ᱜᱮ ᱡᱟ ᱦᱩᱭᱱᱟ ᱦᱩᱭᱱᱟ᱾ ᱫᱷᱟᱱᱵᱟᱫᱽ ᱞᱤᱧ ᱦᱮᱡ ᱞᱮᱱᱟ, ᱠᱟᱹᱢᱤ ᱛᱟᱦᱮᱸ ᱞᱮᱱ ᱛᱟᱹᱞᱤᱧᱟ, ᱠᱟᱹᱢᱤ ᱠᱚ ᱦᱩᱭ ᱵᱟᱲᱟᱭᱮᱱᱟ᱾ ᱟᱫᱚ ᱱᱤᱛᱚᱜ ᱫᱚ ᱚᱲᱟᱜ ᱞᱤᱧ ᱪᱟᱞᱟᱜ ᱠᱟᱱᱟ᱾ ᱛᱚ ᱴᱷᱤᱠ ᱜᱮᱭᱟ, ᱤᱱᱠᱟ ᱜᱮ ᱛᱮᱦᱮᱧ ᱫᱚ ᱱᱟᱭᱤᱴ ᱨᱮᱧ ᱫᱮᱠᱷᱟᱣ ᱟᱵᱚᱱᱟ, ᱪᱮᱫᱟᱜ ᱥᱮ ᱟᱹᱰᱤ ᱫᱤᱱ ᱠᱷᱚᱱ ᱱᱟᱭᱤᱴ ᱨᱮᱫᱚ ᱵᱟᱹᱧ ᱛᱟᱦᱮᱸ ᱵᱟᱲᱟᱣ ᱠᱟᱱᱟ ᱱᱚᱰᱮ ᱮᱱᱛᱮ ᱫᱷᱟᱱᱵᱟᱫᱽ ᱨᱮ᱾ ᱛᱚ ᱢᱮᱱᱠᱷᱟᱱ ᱛᱮᱦᱮᱧ ᱫᱚ ᱱᱟᱭᱤᱴ ᱨᱮᱱᱟᱜ ᱥᱤᱱᱤᱧ ᱫᱮᱠᱷᱟᱣ ᱟᱵᱚᱱᱟ᱾ ᱛᱚ ᱴᱷᱤᱠ ᱜᱮᱭᱟ, ᱱᱤᱝᱠᱟ ᱜᱮ, ᱟᱨ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱢᱟ ᱟᱪᱪᱷᱟ, ᱡᱚᱦᱟᱨ᱾ ᱦᱟᱨᱟ ᱜᱚᱫᱚᱜ ᱨᱮ ᱰᱟᱺᱜᱩᱣᱟᱹ ᱢᱚᱱᱮ ᱨᱮ᱾